ᱟᱡ ᱠᱟᱢᱟᱭᱮᱜᱟ ᱛᱚ ᱠᱟᱞ ᱠᱷᱟᱭᱮᱜᱟ, ᱱᱤᱭᱟᱹ ᱠᱟᱛᱷᱟ ᱫᱚ ᱡᱟᱦᱟᱸ ᱨᱮ ᱵᱟᱝ ᱡᱟᱦᱟᱸ ᱨᱮᱯᱮ ᱟᱸᱡᱚᱢ ᱠᱟᱜ ᱜᱮᱭᱟ᱾ ᱛᱚ ᱚᱱᱟ ᱵᱟᱵᱚᱫ ᱛᱮ ᱤᱧ ᱟᱨ ᱤᱧ ᱫᱟᱫᱟ ᱦᱚᱸ ᱟᱹᱞᱤᱧ ᱞᱤᱧ ᱦᱮᱡ ᱠᱟᱱᱟ ᱟᱥᱟᱲ ᱥᱚᱨᱟᱵᱚᱱ ᱪᱟᱥᱵᱟᱥ ᱫᱤᱱ ᱨᱮ ᱵᱟᱹᱭᱦᱟᱹᱲ ᱛᱮ ᱠᱷᱮᱛ ᱞᱚᱥᱚᱫ᱾ ᱢᱮᱱᱠᱷᱟᱱ ᱱᱤᱛᱚᱜ ᱫᱚᱞᱤᱧ ᱯᱟᱲᱟᱜ ᱮᱫ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱢᱚᱡᱽ ᱦᱩᱭᱩᱜ ᱠᱟᱱᱟ᱾ ᱛᱚ ᱥᱟᱹᱜᱩᱱ ᱫᱟᱨᱟᱢ ᱜᱟᱛᱮ ᱠᱚ ᱟᱨ ᱢᱤᱫᱴᱮᱱ ᱱᱟᱣᱟᱱᱟᱜ ᱵᱞᱚᱜ ᱨᱮ᱾ ᱱᱤᱛᱚᱜ ᱫᱚᱵᱚᱱ ᱵᱟᱲᱟᱭ ᱜᱮᱭᱟ ᱪᱟᱥ ᱫᱤᱱ ᱛᱤᱭᱟᱹᱜ ᱠᱟᱱᱟ, ᱵᱟᱢ ᱪᱟᱥᱟ ᱛᱚ ᱡᱚᱢᱟᱢ ᱪᱮᱫ? ᱛᱚ ᱚᱱᱟ ᱤᱭᱟᱹ ᱛᱮᱜᱮ ᱦᱮᱡ ᱦᱩᱭ ᱠᱟᱱᱟ᱾ ᱛᱚ ᱱᱚᱜᱼᱚ ᱱᱩᱱᱟᱹᱜ ᱞᱤᱧ ᱥᱤ ᱠᱟᱜᱼᱟ, ᱟᱨ ᱵᱟᱹᱠᱤ ᱢᱮᱱᱟᱜᱼᱟ ᱱᱤᱱᱟᱹᱜ ᱜᱟᱱ ᱞᱟᱦᱟ ᱧᱚᱜ ᱥᱮᱫ ᱢᱮᱱᱟᱜᱼᱟ᱾ ᱛᱚ ᱩᱥᱠᱮ ᱵᱟᱫ ᱤᱧ ᱦᱚᱸᱧ ᱧᱮᱞ ᱫᱟᱲᱮᱧ ᱠᱟᱱ ᱜᱮᱭᱟ ᱯᱮ ᱨᱤᱥᱟᱹ ᱯᱟᱲᱟ ᱥᱟᱶᱛᱮ ᱦᱮᱡ ᱠᱟᱱ ᱜᱮᱭᱟ ᱠᱚ ᱟᱨᱚ ᱫᱟᱫᱟ ᱛᱟᱠᱚ᱾ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱜᱷᱟᱥ ᱠᱟᱱᱟ ᱟᱞᱮᱭᱟᱜ ᱵᱟᱹᱫᱽ ᱵᱟᱹᱭᱦᱟᱹᱲ ᱨᱮᱫᱚ᱾ ᱟᱯᱮ ᱥᱮᱫ ᱫᱚ ᱥᱤᱭᱳᱜ ᱯᱮ ᱮᱦᱚᱵ ᱠᱟᱫᱟ ᱥᱮ ᱵᱟᱝ? ᱡᱟᱹᱨᱩᱲ ᱯᱮ ᱠᱚᱢᱮᱱᱴᱟ᱾ ᱚᱠᱟ ᱞᱮᱠᱟ ᱟᱯᱮ ᱯᱮ ᱥᱤ ᱫᱟᱲᱮᱭᱟᱜ ᱠᱟᱱᱟ ᱥᱮ ᱵᱟᱝ? ᱛᱚ ᱢᱟ ᱮᱱᱠᱷᱟᱱ ᱡᱚᱦᱟᱨ᱾